ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱥᱟᱨᱜᱟ ᱢᱩᱞᱩᱠ ᱠᱩᱢᱩᱴ ᱟᱹᱨᱩ ᱯᱷᱮᱨᱟᱣ ᱮᱱᱟ ᱯᱟᱨᱚᱢᱮᱱ 28 ᱰᱤᱥᱮᱢᱵᱚᱨ ᱥᱟᱨᱮᱝᱜᱟ ᱨᱮᱭᱟᱜ ᱠᱩᱥᱩᱢ ᱴᱤᱠᱨᱤ ᱵᱚᱞ ᱠᱷᱮᱞᱳᱰ ᱰᱟᱹᱦᱤ᱾ ᱨᱮ ᱚᱠᱟ ᱞᱮᱠᱟ ᱦᱩᱭᱮᱱᱟ ᱚᱱᱟ ᱠᱟᱹᱢᱤ ᱦᱚᱨᱟ, ᱫᱮᱞᱟ ᱮᱱᱠᱷᱟᱱ ᱵᱚᱱ ᱧᱮᱞ ᱥᱟᱸᱜᱮ ᱞᱮᱜᱮ᱾ ᱟᱪᱪᱷᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱨᱜᱟ ᱢᱩᱞᱩᱠᱟᱜ ᱱᱚᱰᱮ ᱦᱮᱞᱢᱮᱞ ᱦᱩᱭᱩᱜ ᱠᱟᱱᱟ᱾ ᱢᱟᱱᱮ ᱢᱤᱫ ᱠᱟᱛᱷᱟ ᱛᱮ ᱡᱮ ᱥᱟᱨᱜᱟ ᱢᱩᱞᱩᱠ ᱯᱟᱦᱴᱟ ᱠᱷᱚᱱ ᱛᱮᱦᱮᱧ ᱱᱚᱰᱮ ᱯᱟᱨᱜᱟᱱᱟ ᱵᱟᱵᱟ ᱱᱚᱰᱮ ᱠᱚ ᱵᱟᱪᱷᱟᱣ ᱥᱟᱹᱛᱮᱭᱟ, ᱟᱡ ᱨᱮᱱ ᱥᱟᱯᱟᱵ ᱛᱤ ᱠᱚᱠᱚ ᱵᱟᱪᱷᱟᱣ ᱠᱚᱣᱟ᱾ ᱱᱚᱣᱟ ᱨᱮᱱᱟᱜ ᱠᱟᱹᱢᱤ ᱦᱚᱨᱟ ᱜᱮ ᱱᱚᱰᱮ ᱦᱩᱭᱩᱜ ᱠᱟᱱᱟ᱾ ᱱᱚᱰᱮ ᱥᱮᱴᱮᱨ ᱟᱠᱟᱱᱟ ᱠᱚ ᱱᱚᱣᱟ ᱫᱟᱨᱵᱟᱨ ᱨᱮᱱ ᱟᱭᱳ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ, ᱥᱟᱶ ᱥᱟᱶᱛᱮ ᱟᱭᱢᱟ ᱯᱤᱲ ᱨᱮᱱ ᱯᱟᱨᱜᱟᱱᱟ ᱵᱟᱵᱟ ᱛᱟᱠᱚ, ᱱᱚᱰᱮ ᱡᱮᱞᱟ ᱛᱷᱚᱠ ᱨᱮᱱ ᱜᱟᱹᱞᱤᱢ ᱠᱚᱠᱚ ᱥᱮᱴᱮᱨ ᱟᱠᱟᱱᱟ, ᱱᱚᱰᱮ ᱠᱚ ᱥᱮᱴᱮᱨ ᱟᱠᱟᱱᱟ ᱟᱭᱢᱟ ᱢᱟᱪᱮᱫ ᱜᱚᱢᱠᱮ᱾ ᱱᱩᱠᱩ ᱥᱟᱱᱟᱢ ᱠᱚᱣᱟᱜ ᱜᱟᱞᱢᱟᱨᱟᱣ ᱛᱟᱞᱟᱛᱮ ᱱᱚᱣᱟ ᱠᱟᱹᱢᱤ ᱦᱚᱨᱟ ᱫᱚ ᱪᱟᱹᱞᱩᱜ ᱠᱟᱱᱟ᱾ ᱛᱮᱦᱮᱧ ᱡᱮ ᱱᱚᱜᱼᱚᱭ ᱦᱮᱸ, ᱛᱮᱦᱮᱧ ᱱᱚᱰᱮ ᱜᱟᱞᱢᱟᱨᱟᱣ ᱨᱮᱠᱚ ᱥᱮᱴᱮᱨ ᱠᱚ ᱛᱟᱦᱮᱸ ᱠᱟᱱᱟ ᱟᱵᱚᱨᱮᱱ ᱵᱤᱱᱛᱤ ᱜᱩᱨᱩ ᱵᱟᱵᱟ, ᱵᱟᱸᱠᱩᱲᱟ ᱡᱮᱞᱟ ᱡᱚᱜᱚ ᱯᱟᱨᱟᱱᱤᱠ ᱵᱟᱵᱟ ᱢᱟᱱᱚᱛᱟᱱ ᱫᱷᱚᱨᱚᱢ ᱫᱟᱥ ᱢᱟᱱᱰᱤ ᱜᱚᱢᱠᱮ᱾ ᱱᱚᱰᱮ ᱥᱮᱴᱮᱨ ᱠᱚ ᱛᱟᱦᱮᱸ ᱠᱟᱱᱟ ᱱᱚᱣᱟ ᱥᱟᱨᱮᱝ ᱥᱟᱨᱜᱟ ᱢᱩᱞᱩᱠ ᱨᱮᱱ ᱜᱮ ᱟᱵᱚᱨᱮᱱ ᱢᱟᱨᱮ ᱡᱮᱞᱟ ᱯᱟᱨᱜᱟᱱᱟ ᱵᱟᱵᱟ, ᱟᱵᱚᱨᱮᱱ ᱡᱟᱹᱛᱤᱭᱟᱹᱨᱤ ᱢᱟᱪᱮᱫ ᱢᱟᱱᱚᱛᱟᱱ ᱜᱳᱨᱟᱪᱟᱸᱫᱽ ᱢᱩᱨᱢᱩ᱾ ᱱᱚᱰᱮ ᱥᱮᱴᱮᱨ ᱠᱚ ᱛᱟᱦᱮᱸ ᱠᱟᱱᱟ ᱱᱚᱣᱟ ᱟᱵᱚᱨᱮᱱ ᱯᱩᱲᱥᱤ ᱢᱩᱞᱩᱠ, ᱨᱟᱭᱯᱩᱨ ᱢᱩᱞᱩᱠ ᱨᱮᱱ ᱯᱟᱨᱜᱟᱱᱟ ᱵᱟᱵᱟ ᱵᱟᱵᱩᱞᱟᱞ ᱵᱟᱥᱠᱮ, ᱱᱚᱰᱮ ᱥᱤᱢᱞᱟᱯᱟᱞ ᱢᱩᱞᱩᱠ ᱨᱮᱱ ᱯᱟᱨᱜᱟᱱᱟ ᱵᱟᱵᱟ, ᱥᱟᱶᱛᱮ ᱱᱚᱣᱟ ᱥᱟᱨᱜᱟ ᱢᱩᱞᱩᱠ ᱨᱮᱱ ᱛᱩᱨᱩᱭ ᱜᱚᱴᱮᱡ ᱡᱟᱦᱟᱸ ᱯᱤᱲ ᱢᱮᱱᱟᱜᱼᱟ, ᱥᱟᱱᱟᱢ ᱯᱤᱲ ᱯᱟᱨᱜᱟᱱᱟ ᱵᱟᱵᱟ ᱠᱚ ᱱᱚᱰᱮ ᱥᱮᱴᱮᱨ ᱠᱚ ᱛᱟᱦᱮᱸ ᱠᱟᱱᱟ᱾ ᱜᱟᱞᱢᱟᱨᱟᱣ ᱨᱮ ᱡᱩᱣᱟᱹᱱ ᱠᱚ ᱡᱟᱹᱥᱛᱤ ᱠᱟᱭᱛᱮ ᱱᱚᱰᱮ ᱦᱤᱡᱩᱜ ᱦᱩᱭᱩᱜ ᱛᱟᱵᱚᱱᱟ ᱟᱨ ᱱᱚᱣᱟ ᱠᱚ ᱧᱮᱞ ᱥᱮᱬᱟᱭ ᱦᱩᱭᱩᱜ ᱛᱟᱵᱚᱱᱟ᱾ ᱛᱮᱦᱮᱧ ᱟᱵᱚᱨᱮᱱ ᱯᱟᱨᱜᱟᱱᱟ ᱵᱟᱵᱟ ᱛᱟᱠᱚ ᱪᱮᱫ ᱠᱚ ᱞᱟᱹᱭᱫᱟ, ᱟᱵᱚᱨᱮᱱ ᱥᱩᱥᱟᱹᱨᱤᱭᱟᱹ ᱠᱚ ᱪᱮᱫ ᱠᱚ ᱞᱟᱹᱭᱫᱟ, ᱱᱚᱣᱟ ᱠᱟᱛᱷᱟ ᱞᱩᱛᱩᱨ ᱨᱮ ᱨᱮᱵᱮᱫ ᱦᱩᱭᱩᱜᱼᱟ᱾ ᱥᱟᱶ ᱥᱟᱶᱛᱮ ᱱᱤᱭᱟᱹ ᱚᱠᱛᱚ ᱨᱮᱱᱟᱜ ᱡᱟᱦᱟᱸ ᱠᱟᱹᱢᱤ ᱠᱚ, ᱱᱚᱣᱟ ᱢᱩᱞᱩᱠ ᱛᱟᱹᱨᱤ ᱨᱮ ᱡᱟᱦᱟᱸ ᱠᱟᱹᱢᱤ ᱠᱚ, ᱪᱟᱦᱮ ᱚᱱᱟ ᱫᱚ ᱦᱟᱥᱟ ᱫᱷᱩᱲᱤ ᱨᱮᱱᱟᱜ ᱥᱚᱢᱚᱥᱥᱟ ᱦᱩᱭ ᱫᱟᱲᱮᱭᱟᱜᱼᱟ, ᱪᱟᱦᱮ ᱚᱱᱟ ᱫᱚ ᱥᱤᱠᱷᱱᱟᱹᱛ ᱨᱮᱱᱟᱜ ᱥᱚᱢᱚᱥᱥᱟ ᱦᱩᱭ ᱫᱟᱲᱮᱭᱟᱜᱼᱟ, ᱪᱟᱦᱮ ᱦᱳᱥᱴᱮᱞ ᱵᱮᱵᱚᱥᱛᱷᱟ ᱥᱚᱢᱚᱥᱥᱟ ᱦᱩᱭ ᱫᱟᱲᱮᱭᱟᱜᱼᱟ, ᱪᱟᱦᱮ ᱢᱟᱹᱱᱢᱤᱭᱟᱜ ᱡᱤᱭᱚᱱ ᱦᱚᱨᱟ ᱨᱮᱱᱟᱜ, ᱫᱤᱱᱟᱹᱢ ᱫᱤᱱ ᱡᱤᱭᱚᱱ ᱦᱚᱨᱟ ᱨᱮᱱᱟᱜ ᱡᱟᱦᱟᱸ ᱟᱹᱭᱫᱟᱹᱨ ᱠᱚ ᱵᱞᱚᱠ ᱚᱯᱷᱤᱥ ᱯᱟᱦᱴᱟ ᱠᱷᱚᱱ ᱵᱚᱱ ᱧᱟᱢ ᱮᱫᱟ ᱥᱮ ᱵᱟᱝ, ᱱᱚᱣᱟ ᱠᱚᱨᱮ ᱡᱩᱣᱟᱹᱱ ᱠᱚ ᱡᱟᱦᱟᱸᱭ ᱠᱚ ᱚᱞᱚᱜ ᱯᱚᱲᱦᱚᱱ ᱥᱟᱞᱟᱜ ᱡᱩᱠᱛᱚ ᱢᱮᱱᱟᱜ ᱵᱚᱱᱟ, ᱠᱷᱚᱵᱚᱨ ᱥᱟᱞᱟᱜ ᱡᱩᱠᱛᱚ ᱢᱮᱱᱟᱜ ᱵᱚᱱᱟ, ᱵᱤᱵᱷᱤᱱᱱᱚ ᱮᱞᱟᱠᱟ ᱥᱟᱞᱟᱜ ᱡᱩᱠᱛᱚ ᱢᱮᱱᱟᱜ ᱵᱚᱱᱟ, ᱱᱩᱠᱩ ᱴᱷᱮᱱ ᱱᱚᱣᱟ ᱫᱟᱭᱤᱛᱛᱚ ᱛᱟᱦᱮᱱ ᱞᱟᱹᱠᱛᱤ ᱠᱟᱱᱟ ᱡᱮ ᱚᱱᱟ ᱠᱚ ᱨᱮᱱᱟᱜ ᱠᱷᱚᱵᱚᱨᱟ ᱠᱷᱚᱵᱚᱨ ᱠᱚ ᱟᱵᱚᱨᱮᱱ ᱟᱛᱳ ᱚᱲᱟᱜ ᱨᱮ ᱱᱚᱝᱠᱟ ᱜᱮ ᱡᱮᱢᱚᱱ ᱜᱚᱴᱟ ᱫᱤᱥᱚᱢ ᱨᱮᱜᱮ ᱦᱩᱭᱩᱜ ᱢᱟ ᱯᱟᱨᱜᱟᱱᱟ, ᱢᱟᱹᱡᱷᱤ ᱯᱟᱨᱜᱟᱱᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱥᱟᱶᱛᱟ ᱢᱟᱱᱰᱤ᱾ ᱚᱠᱟ ᱯᱤᱲ? ᱦᱮᱸ? ᱜᱳᱣᱟᱞᱵᱟᱲᱤ ᱯᱤᱲ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱫᱩᱵᱲᱟ ᱚᱧᱪᱚᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱨᱥᱟᱞ ᱯᱤᱲ ᱯᱟᱦᱴᱟ ᱠᱷᱚᱱ ᱟᱵᱟᱥ ᱯᱞᱟᱥ 2018 ᱥᱟᱞ ᱥᱟᱱᱛᱟᱲ ᱠᱚᱫᱚ ᱞᱮᱠᱷᱟ ᱴᱷᱚᱠ ᱜᱮ ᱪᱮᱫᱟᱜ ᱧᱩᱛᱩᱢ ᱛᱟᱠᱚ, ᱚᱱᱟ ᱞᱟᱹᱜᱤᱫ ᱯᱟᱨᱜᱟᱱᱟ ᱨᱟᱢᱫᱟᱥ ᱦᱟᱸᱥᱫᱟ ᱟᱹᱭᱩᱨ ᱛᱮ ᱯᱨᱚᱫᱷᱟᱱ ᱥᱟᱦᱮᱵᱽ ᱰᱮᱯᱩᱴᱮᱥᱚᱱ ᱠᱚ ᱮᱢᱟᱫᱮᱭᱟ᱾ ᱯᱨᱚᱫᱷᱟᱱ ᱥᱟᱦᱮᱵᱽ ᱟᱭᱢᱟ ᱟᱞᱮᱭᱟᱜ ᱥᱟᱨᱦᱟᱣ ᱥᱟᱶᱛᱮ ᱢᱟᱱᱟᱣ ᱵᱟᱛᱟᱣ ᱟᱠᱟᱫᱟᱭ ᱡᱮ ᱦᱟᱯᱮᱱ ᱫᱤᱱ ᱨᱮ ᱱᱚᱜᱼᱚ ᱱᱚᱝᱠᱟᱱ ᱡᱟᱦᱟᱸ ᱵᱷᱩᱞ ᱛᱨᱩᱴᱤ ᱛᱟᱦᱮᱱᱟ, ᱟᱯᱮ ᱢᱟᱹᱡᱷᱤ ᱦᱚᱯᱚᱱ ᱥᱮ ᱢᱟᱹᱡᱷᱤ ᱠᱚ ᱟᱛᱮ ᱜᱮ ᱟᱞᱮ ᱤᱧ ᱴᱷᱮᱱ ᱯᱮ ᱥᱚᱦᱚᱨ ᱥᱮᱴᱮᱨᱚᱜᱼᱟ᱾ ᱪᱮᱥᱴᱟᱭᱟᱹᱧ ᱡᱟᱛᱮ ᱟᱯᱮᱭᱟᱜ ᱱᱚᱣᱟ ᱵᱷᱩᱞ ᱛᱨᱩᱴᱤ ᱠᱚ ᱟᱢᱤᱧ ᱥᱚᱝᱥᱳᱫᱷᱚᱱ ᱢᱟ᱾ ᱟᱨ ᱡᱟᱦᱟᱸ ᱰᱚᱵᱚᱞ ᱰᱚᱵᱚᱞ ᱚᱲᱟᱜ ᱠᱚ ᱠᱚ ᱧᱟᱢ ᱟᱠᱟᱫᱟ, ᱚᱱᱟ ᱠᱚᱦᱚᱸ ᱤᱧ ᱥᱟᱵ ᱤᱧ ᱯᱮ᱾ ᱟᱯᱮ ᱠᱚ ᱟᱛᱮ ᱜᱮ ᱤᱧᱟᱹᱜ ᱟᱯᱮ ᱪᱮᱛᱟᱱ ᱨᱮ ᱯᱟᱹᱛᱭᱟᱹᱣ ᱢᱮᱱᱟᱜᱼᱟ᱾ ᱢᱟᱹᱡᱷᱤ ᱠᱚᱫᱚ ᱟᱵᱚ ᱥᱟᱱᱛᱟᱲ ᱥᱚᱢᱟᱡᱽ ᱨᱮᱱ ᱢᱤᱫᱴᱟᱝ ᱞᱟᱣᱲᱤᱭᱟᱹ ᱠᱟᱱᱟ ᱠᱚ᱾ ᱚᱱᱟ ᱞᱮᱠᱟᱛᱮ ᱟᱵᱚ ᱪᱳᱭᱛᱚᱱ ᱢᱩᱨᱢᱩ, ᱡᱟᱦᱟᱸ ᱱᱤᱛᱚᱜ ᱯᱨᱚᱫᱷᱟᱱ ᱤᱱᱪᱟᱨᱡᱽ ᱢᱮᱱᱟᱭᱟ, ᱢᱟᱱᱮ ᱟᱵᱚᱭᱤᱡ ᱡᱟᱦᱟᱸ ᱩᱯᱚᱯᱨᱚᱫᱷᱟᱱ ᱠᱟᱱᱟᱭ, ᱱᱩᱭ ᱩᱯᱚᱯᱨᱚᱫᱷᱟᱱ ᱜᱮ ᱱᱤᱛᱚᱜ ᱫᱚ 7 ᱱᱚᱢᱵᱚᱨ ᱚᱧᱪᱚᱞ ᱫᱚ ᱪᱟᱞᱟᱣ ᱮᱫᱟ᱾ ᱟᱫᱚ ᱚᱱᱟ ᱵᱟᱠᱷᱨᱟᱛᱮ ᱟᱹᱞᱤᱧ ᱫᱚ ᱟᱥᱟ ᱞᱤᱧ ᱫᱚᱦᱚᱭᱮᱫᱟ ᱡᱮ ᱟᱞᱮᱭᱟᱜ ᱠᱟᱹᱢᱤ ᱠᱚᱨᱮ ᱦᱚᱭᱛᱳ ᱢᱮᱫ ᱞᱩᱛᱩᱨᱟᱜ ᱟᱭ᱾ ᱛᱮᱦᱮᱧ ᱫᱚ ᱱᱚᱰᱮ ᱡᱟᱦᱟᱸ ᱢᱚᱛᱚᱵ ᱢᱩᱞᱩᱠ ᱨᱮᱱᱟᱜ ᱫᱩᱵᱲᱟᱹ ᱜᱨᱟᱢ ᱯᱚᱧᱪᱟᱭᱮᱛ ᱨᱮ, ᱜᱨᱟᱢ ᱯᱚᱧᱪᱟᱭᱮᱛ ᱚᱯᱷᱤᱥ ᱨᱮ ᱢᱤᱫᱴᱮᱱ ᱰᱮᱯᱩᱴᱮᱥᱚᱱ ᱥᱟᱯᱲᱟᱣ ᱦᱩᱭ ᱞᱮᱱᱟ᱾ ᱱᱚᱜᱼᱚᱭ ᱡᱮ ᱱᱚᱣᱟ ᱮᱞᱟᱠᱟ ᱨᱮᱱ ᱟᱹᱫᱤᱵᱟᱹᱥᱤ ᱦᱚᱲ ᱠᱚ ᱡᱟᱦᱟᱸ ᱟᱵᱟᱥ ᱯᱞᱟᱥ ᱥᱚᱨᱠᱟᱨᱤ ᱚᱲᱟᱜ ᱫᱩᱣᱟᱹᱨ ᱫᱚᱢᱮ ᱠᱚᱢ ᱠᱚ ᱧᱟᱢ ᱟᱠᱟᱫᱟ, ᱚᱛᱷᱚᱪᱚ ᱱᱚᱰᱮᱱᱟᱜ ᱡᱟᱦᱟᱸ ᱥᱤᱴ, ᱯᱨᱚᱫᱷᱟᱱ ᱥᱤᱴ ᱥᱮ ᱟᱨᱚ ᱵᱮᱥ ᱠᱤᱪᱷᱩ ᱨᱤᱡᱟᱨᱵᱷ ᱥᱤᱴ ᱢᱮᱱᱟᱜᱼᱟ, ᱱᱚᱰᱮ ᱫᱚ ᱟᱵᱚ ᱟᱹᱫᱤᱵᱟᱹᱥᱤ ᱦᱚᱲ ᱠᱚᱜᱮ ᱚᱱᱟ ᱥᱤᱴ ᱨᱮᱠᱚ ᱫᱩᱲᱩᱵ ᱟᱠᱟᱱᱟ᱾ ᱮᱱᱦᱚᱸ ᱱᱚᱰᱮ ᱟᱹᱫᱤᱵᱟᱹᱥᱤ ᱦᱚᱲ ᱜᱮ ᱟᱹᱰᱤ ᱠᱚᱢ, ᱵᱟᱝ ᱞᱮᱠᱟᱜᱮ᱾ ᱛᱮᱦᱮᱧ ᱮᱴᱟᱜ ᱮᱴᱟᱜ ᱡᱮᱱᱟᱨᱮᱞ ᱦᱚᱲ ᱠᱚ ᱟᱹᱰᱤᱜᱟᱱ ᱚᱲᱟᱜ ᱠᱚ ᱧᱟᱢ ᱟᱠᱟᱫᱟ᱾ ᱛᱚ ᱱᱚᱣᱟ ᱠᱚ ᱵᱟᱠᱷᱨᱟᱛᱮ ᱟᱞᱮ ᱯᱨᱚᱫᱷᱟᱱ ᱴᱷᱮᱱ ᱵᱚᱞᱚ ᱠᱟᱛᱮ ᱩᱱᱤ ᱴᱷᱮᱱ ᱡᱚᱵᱟᱵ ᱞᱮ ᱦᱟᱛᱟᱣ ᱠᱮᱫᱟ ᱟᱨ ᱠᱤᱪᱷᱩ ᱢᱮᱢᱳᱨᱮᱱᱰᱟᱢ ᱞᱮ ᱮᱢᱟᱫᱮᱭᱟ᱾ ᱡᱷᱟᱲᱜᱨᱟᱢ ᱨᱮᱭᱟᱜ ᱵᱮᱱᱟᱜᱟᱲᱤᱭᱟᱹ ᱵᱟᱵᱟ ᱛᱤᱞᱠᱟᱹ ᱰᱟᱹᱦᱤ ᱨᱮ ᱯᱟᱨᱚᱢᱮᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱨᱩᱯᱮᱜᱚᱲ ᱦᱟᱥᱟᱞᱟᱝ ᱟᱠᱷᱲᱟ ᱢᱟᱱᱟᱣ ᱨᱮᱭᱟᱜ ᱢᱤᱫ ᱵᱟᱨ ᱥᱟᱨᱮᱡ ᱪᱤᱛᱟᱹᱨ ᱥᱟᱹᱨᱤ ᱱᱤᱭᱩᱡᱽ ᱨᱮᱱ ᱧᱮᱧᱮᱞ ᱥᱟᱢᱟᱝ ᱨᱮ ᱥᱚᱫᱚᱨ ᱦᱩᱭᱩᱜ ᱠᱟᱱᱟ᱾ ᱵᱷᱟᱨᱚᱛ ᱨᱮᱱᱟᱜ ᱡᱮᱠᱳᱱᱳ ᱯᱨᱟᱱᱛᱚ ᱠᱷᱚᱱᱟᱜ ᱠᱚ ᱜᱤᱫᱽᱨᱟᱹ ᱠᱚ ᱦᱮᱡ ᱟᱠᱟᱱ ᱛᱟᱵᱚᱱᱟ, ᱪᱮᱫᱟᱜ ᱥᱮ ᱱᱚᱰᱮ ᱧᱮᱞ ᱠᱟᱫᱟᱹᱧ ᱱᱮᱯᱟᱞ ᱠᱷᱚᱱ ᱦᱚᱸ ᱯᱟᱹᱴᱷᱩᱣᱟᱹ ᱠᱚ ᱦᱮᱡ ᱟᱠᱟᱱᱟ᱾ ᱛᱚ ᱱᱚᱣᱟ ᱫᱚ ᱟᱵᱚ ᱞᱟᱹᱜᱤᱫ ᱛᱮ ᱟᱹᱰᱤ ᱢᱟᱨᱟᱝ ᱜᱚᱨᱚᱵᱽ ᱨᱮᱱᱟᱜ ᱠᱟᱛᱷᱟ ᱠᱟᱱ ᱛᱟᱵᱚᱱᱟ ᱡᱮ ᱟᱵᱚ ᱱᱚᱰᱮ ᱳᱭᱮᱥᱴ ᱵᱮᱝᱜᱚᱞ ᱥᱩᱢᱩᱝ ᱫᱚ, ᱳᱭᱮᱥᱴ ᱵᱮᱝᱜᱚᱞ ᱵᱟᱦᱨᱮ ᱠᱷᱚᱱᱟᱜ ᱦᱚᱸ ᱟᱵᱚᱨᱮᱱ ᱯᱟᱹᱴᱷᱩᱣᱟᱹ ᱠᱚ ᱦᱮᱡ ᱠᱟᱛᱮ ᱠᱚ ᱡᱚᱯᱲᱟᱜ ᱠᱟᱱᱟ ᱠᱚ ᱟᱵᱚ ᱥᱟᱶᱛᱮ᱾ ᱡᱷᱚᱛᱚ ᱠᱚ ᱥᱟᱶ ᱜᱮ ᱱᱟᱯᱟᱭ ᱥᱟᱶ ᱯᱚᱨᱤᱪᱚᱭ ᱟᱨ ᱡᱷᱚᱛᱚ ᱠᱚᱜᱮ ᱥᱮᱪᱮᱫᱚᱜ ᱠᱟᱱᱟᱞᱮ ᱱᱚᱰᱮ ᱦᱮᱡ ᱠᱟᱛᱮ᱾ ᱥᱤᱞᱫᱟᱹ ᱠᱚᱞᱮᱡᱽ ᱠᱷᱚᱱ ᱞᱮ ᱦᱮᱡ ᱟᱠᱟᱱᱟ᱾ ᱟᱞᱮ ᱫᱚ 25 ᱛᱟᱹᱨᱤᱠᱷ ᱛᱟᱨᱟᱥᱤᱧ ᱦᱤᱞᱳᱜ ᱞᱮ ᱦᱮᱡ ᱟᱠᱟᱱᱟ᱾ ᱪᱟᱞᱟᱜᱼᱟ, ᱯᱟᱲᱦᱟᱣ ᱨᱮᱱᱟᱜ ᱫᱤᱥ ᱦᱩᱫᱤᱥ ᱞᱮ ᱧᱟᱢᱮᱜᱼᱟ, ᱟᱨᱚ ᱟᱭᱢᱟ ᱟᱭᱢᱟ ᱠᱟᱛᱷᱟ᱾ ᱟᱵᱚᱣᱟᱜ ᱰᱤᱭᱩᱨᱮᱥᱚᱱ ᱥᱚᱢᱟᱡᱽ ᱨᱮᱱᱟᱜ ᱵᱮᱵᱚᱥᱛᱷᱟ ᱢᱤᱫ ᱥᱮᱨᱢᱟ᱾ ᱟᱵᱚ ᱧᱮᱞ ᱠᱟᱛᱮ ᱮᱴᱟᱜ ᱥᱮᱨᱢᱟ ᱪᱚᱞ ᱟᱠᱟᱱᱟ, ᱮᱴᱟᱜ ᱦᱚᱲ ᱠᱚ ᱦᱮᱡ ᱟᱠᱟᱱᱟ᱾ ᱵᱟᱹᱭ ᱚᱱᱟ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ, ᱟᱵᱚ ᱥᱟᱱᱛᱟᱲᱤ ᱥᱟᱞ ᱠᱟᱱᱟ᱾ ᱦᱤᱱᱫᱩ ᱫᱷᱚᱨᱚᱢ ᱨᱮᱱ ᱵᱟᱝᱞᱟ ᱦᱚᱲ ᱯᱚᱨᱚᱵᱚᱨᱛᱤ ᱠᱟᱞᱮ ᱱᱚᱣᱟ ᱠᱟᱛᱷᱟ ᱟᱠᱚ ᱴᱷᱮᱱ ᱠᱚ ᱥᱟᱢᱵᱟᱣ ᱠᱟᱫᱟ᱾ ᱥᱩᱠᱨᱤ ᱡᱤᱞ ᱯᱤᱴᱷᱟᱹ ᱨᱮᱱᱟᱜ ᱞᱮᱴᱚ ᱟᱨ ᱵᱚᱭᱞᱟᱨ ᱡᱤᱞ ᱨᱮᱱᱟᱜ ᱞᱮᱴᱚ᱾ ᱟᱨ ᱛᱤᱱᱟᱹᱜ ᱠᱟᱛᱮ ᱯᱮ ᱟᱹᱠᱷᱨᱤᱧᱮᱫ? ᱱᱚᱰᱮ ᱫᱚ ᱰᱩᱢᱵᱩᱜ ᱫᱚ ᱚᱸᱰᱮ ᱠᱟᱜᱚᱡᱽ ᱨᱮᱜᱮ ᱞᱮ ᱚᱞ ᱟᱠᱟᱫᱟ, 10᱾ ᱢᱟᱱᱤᱠᱯᱟᱲᱟ ᱠᱚᱞᱮᱡᱽ ᱠᱷᱚᱱᱟᱜ ᱞᱮ ᱦᱮᱡ ᱟᱠᱟᱱᱟ᱾ ᱛᱮᱦᱮᱧ ᱜᱮᱞᱮ ᱦᱮᱡ ᱟᱠᱟᱱᱟ᱾ ᱱᱚᱰᱮ ᱥᱟᱝᱥᱠᱨᱤᱛᱤᱠ ᱚᱱᱩᱥᱴᱷᱟᱱ ᱦᱩᱭᱩᱜ ᱠᱟᱱᱟ, ᱠᱤᱱᱛᱩ ᱟᱹᱰᱤ ᱢᱚᱡᱽ ᱵᱩᱡᱷᱟᱹᱜ ᱠᱟᱱᱟ ᱱᱚᱝᱠᱟᱱ᱾ ᱨᱟᱹᱥᱠᱟᱹ ᱫᱚ ᱵᱩᱡᱷᱟᱹᱜ ᱠᱟᱱ ᱜᱮᱭᱟ, ᱪᱮᱫᱟᱜ ᱥᱮ ᱛᱮᱦᱮᱧ ᱛᱮᱥᱟᱨ ᱢᱟᱦᱟ ᱠᱟᱱᱟ, ᱡᱟᱦᱟᱸ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱷᱚᱱ ᱠᱚ ᱨᱩᱯᱮᱜᱚᱲ ᱦᱟᱥᱞᱟᱝ ᱠᱚ ᱢᱟᱱᱟᱣ ᱵᱟᱛᱟᱣ ᱮᱫᱟ᱾ ᱚᱱᱟ ᱟᱠᱷᱲᱟ ᱨᱮ ᱛᱮᱦᱮᱧ ᱫᱚ ᱛᱮᱥᱟᱨ ᱢᱟᱦᱟ ᱠᱟᱱᱟ᱾ ᱟᱨ ᱛᱮᱦᱮᱧ ᱦᱚᱸᱧ ᱥᱮᱴᱮᱨ ᱟᱠᱟᱱᱟ ᱦᱚᱞᱟ ᱢᱟᱫᱷᱮᱨ ᱞᱮᱠᱟᱜᱮ᱾ ᱟᱫᱚ ᱨᱟᱹᱥᱠᱟᱹ ᱵᱩᱡᱷᱟᱹᱜ ᱠᱟᱱᱟ, ᱪᱮᱫᱟᱜ ᱥᱮ ᱱᱚᱰᱮ ᱟᱥᱟᱢ ᱠᱷᱚᱱ ᱦᱚᱸ ᱟᱹᱰᱤ ᱜᱟᱱ ᱦᱚᱲ ᱠᱚ, ᱢᱟᱱᱮ ᱜᱤᱫᱽᱨᱟᱹ ᱠᱚᱠᱚ ᱦᱮᱡ ᱟᱠᱟᱱᱟ, ᱠᱩᱲᱤ ᱜᱤᱫᱽᱨᱟᱹ ᱠᱚ, ᱵᱟᱹᱵᱩ ᱛᱟᱠᱚ ᱠᱚ ᱦᱮᱡ ᱟᱠᱟᱱᱟ᱾ ᱟᱨᱚ ᱱᱚᱣᱟ ᱫᱷᱟᱨᱮ ᱯᱟᱥ ᱠᱚᱨᱮᱱ ᱵᱟᱸᱠᱩᱲᱟ, ᱵᱚᱨᱫᱷᱚᱢᱟᱱ, ᱜᱳᱣᱟᱞᱛᱳᱲ, ᱱᱚᱣᱟ ᱠᱚᱨᱮᱱ, ᱯᱩᱨᱩᱞᱤᱭᱟᱹ ᱠᱚᱨᱮᱱ ᱜᱤᱫᱽᱨᱟᱹ ᱠᱚᱠᱚ ᱦᱮᱡ ᱟᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱪᱮᱫᱟᱜ ᱥᱮ ᱩᱱᱟᱹᱜ ᱦᱚᱲ ᱱᱚᱰᱮ ᱠᱚ ᱡᱟᱣᱨᱟ ᱟᱠᱟᱱᱟ, ᱩᱱᱟᱹᱜ ᱯᱟᱹᱴᱷᱩᱣᱟᱹ ᱠᱚ ᱡᱟᱣᱨᱟ ᱟᱠᱟᱱᱟ᱾ ᱱᱚᱣᱟ ᱫᱚ ᱪᱮᱸᱜᱷᱟᱣ ᱞᱮᱠᱟᱱᱟᱜ ᱜᱮ ᱢᱤᱫᱴᱮᱱ ᱠᱟᱹᱢᱤ ᱠᱟᱱ ᱛᱟᱠᱚᱣᱟ᱾ ᱟᱛᱟᱝ ᱨᱮ ᱮᱢᱚᱜ ᱨᱮ ᱟᱛᱟᱝ ᱨᱮ, ᱡᱟᱱᱟᱢ ᱨᱚᱲ ᱛᱮ ᱨᱚᱲ ᱡᱚᱝ, ᱨᱚᱲ ᱫᱚ ᱡᱩᱫᱟᱹ ᱜᱮᱭᱟ᱾ ᱡᱟᱱᱟᱢ ᱨᱚᱲ ᱵᱮᱜᱚᱨ ᱩᱠᱩᱨ ᱛᱟᱢ ᱰᱚᱜᱚᱨ, ᱤᱧᱟᱝ ᱡᱤᱣᱤ ᱚᱦᱚᱭ ᱞᱟᱲᱮᱡ ᱠᱮᱭᱟ᱾ ᱡᱟᱱᱟᱢ ᱨᱚᱲ ᱛᱮ ᱨᱚᱲ, ᱨᱚᱲ ᱫᱚ ᱡᱩᱫᱟᱹ ᱜᱮᱭᱟ᱾ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ, ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾ ᱜᱳᱣᱟᱞᱛᱳᱲ ᱠᱚᱞᱮᱡᱽ ᱥᱟᱱᱛᱟᱲ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱠᱷᱚᱱᱟᱜ ᱞᱮ ᱦᱮᱡ ᱟᱠᱟᱱᱟ᱾ ᱱᱚᱣᱟ ᱟᱲᱟᱝ ᱫᱚ ᱵᱚᱸᱜᱟ ᱟᱲᱟᱝ ᱠᱟᱱᱟ᱾ ᱚᱱᱟᱛᱮ ᱵᱚᱸᱜᱟ ᱥᱮᱨᱮᱧ, ᱵᱚᱸᱜᱟ ᱚᱬᱦᱮ ᱜᱚᱨᱚᱵ ᱥᱟᱺᱦᱤᱡ ᱵᱚᱱ ᱨᱚᱲ ᱢᱟ᱾ ᱱᱚᱣᱟ ᱜᱚᱨᱚᱵ ᱟᱵᱚᱨᱮᱱ ᱯᱟᱹᱴᱷᱩᱣᱟᱹ, ᱟᱵᱚᱨᱮᱱ ᱥᱟᱱᱟᱢ ᱠᱚ, ᱟᱵᱚ ᱜᱤᱫᱟᱹᱨ ᱫᱚ ᱦᱟᱱᱟ ᱵᱟᱝᱞᱟ ᱤᱝᱨᱮᱡᱤ ᱫᱚᱢᱮ ᱠᱚ ᱥᱮᱬᱟ᱾ ᱟᱡᱚᱫᱤᱭᱟᱹ ᱵᱩᱨᱩ ᱪᱚᱴ ᱠᱩᱥᱚᱞ ᱯᱚᱞᱞᱤ ᱨᱮ ᱵᱮᱞᱤ ᱰᱮᱱᱥ ᱩᱫᱩᱜ ᱥᱚᱫᱚᱨ ᱞᱮᱱᱠᱷᱟᱱ ᱟᱡᱚᱫᱤᱭᱟᱹ ᱵᱩᱨᱩ ᱨᱮᱭᱟᱜ ᱢᱚᱦᱚᱛᱛᱚ ᱠᱷᱟᱴᱚᱜᱼᱟ, ᱚᱱᱟ ᱥᱟᱶᱛᱮ ᱮᱞᱟᱠᱟ ᱨᱮ ᱵᱟᱹᱲᱤᱡ ᱞᱟᱠᱪᱟᱨ ᱨᱮᱭᱟᱜ ᱚᱨᱥᱚᱝ ᱥᱮᱴᱮᱨᱚᱜᱼᱟ᱾ ᱚᱱᱟ ᱨᱮᱭᱟᱜ ᱵᱤᱨᱳᱫᱷ ᱟᱠᱟᱫᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱞᱮᱠᱟᱱ ᱥᱚᱝᱜᱚᱴᱷᱚᱱ ᱨᱮᱱ ᱟᱹᱭᱩᱨᱤᱭᱟᱹ ᱠᱚ᱾ ᱢᱟᱱᱚᱛᱟᱱ ᱨᱟᱡᱮᱱ ᱴᱩᱰᱩ ᱞᱟᱹᱭ ᱥᱚᱫᱚᱨ ᱟᱠᱟᱫᱟᱭ, ᱱᱚᱣᱟ ᱫᱚ ᱵᱟᱹᱲᱤᱡ ᱥᱚᱝᱥᱠᱨᱤᱛᱤ ᱵᱩᱨᱩ ᱨᱮ ᱟᱢᱫᱟᱱᱤᱜ ᱠᱟᱱᱟ᱾ ᱚᱱᱟ ᱞᱟᱹᱭᱛᱮ ᱯᱩᱨᱩᱞᱤᱭᱟᱹ ᱰᱤᱮᱢ ᱴᱷᱮᱱ ᱢᱮᱢᱳᱨᱟᱱᱰᱟᱢ ᱦᱚᱸ ᱪᱟᱞ ᱟᱠᱟᱱᱟ᱾